ᱤ-ᱨᱩᱯᱤ, ᱭᱟᱱᱤ ᱰᱤᱡᱤᱴᱟᱞ ᱯᱮᱢᱮᱱᱴ ᱥᱩᱵᱤᱫᱷᱟ᱾ ᱱᱚᱣᱟ ᱫᱚ ᱰᱤᱯᱟᱨᱴᱢᱮᱱᱴ ᱚᱯᱷ ᱯᱷᱟᱭᱱᱟᱱᱥᱤᱭᱟᱞ ᱥᱟᱨᱵᱷᱤᱥ ᱟᱨ ᱱᱮᱥᱱᱟᱞ ᱦᱮᱞᱛᱷ ᱚᱛᱷᱚᱨᱤᱴᱤ ᱥᱟᱶ ᱜᱚᱲᱚ ᱠᱤᱱ ᱮᱢᱟᱫᱮᱭᱟ ᱟᱨ National Payment Corporation of India ᱫᱚ ᱞᱚᱧᱪ ᱠᱮᱫᱟᱭ ᱤ-ᱨᱩᱯᱤ, ᱡᱟᱦᱟᱸ ᱫᱚ ᱢᱮᱛᱟᱜ ᱠᱟᱱᱟ ᱵᱚ ᱰᱤᱡᱤᱴᱟᱞ ᱯᱮᱢᱮᱱᱴ᱾ ᱡᱚᱦᱟᱨ ᱜᱮ ᱜᱟᱛᱮ ᱠᱚ, ᱚᱱᱤᱞ ᱴᱩᱰᱩ ᱪᱮᱱᱮᱞ ᱨᱮ ᱟᱯᱮ ᱠᱚ ᱥᱟᱹᱜᱩᱱ ᱫᱟᱨᱟᱢ ᱟᱨ ᱥᱟᱱᱟᱢ ᱠᱚᱜᱮ ᱦᱮᱯᱤ ᱱᱤᱭᱩ ᱤᱭᱟᱨ ᱟᱨ ᱦᱮᱯᱤ ᱠᱨᱤᱥᱢᱟᱥ ᱰᱮ᱾ ᱢᱟ ᱛᱚᱵᱮ ᱠᱷᱟᱱ ᱵᱷᱤᱰᱤᱭᱳ ᱞᱟᱦᱟ ᱥᱮᱫ ᱵᱚᱱ ᱮᱛᱚᱦᱚᱵᱟ᱾ ᱥᱟᱱᱟᱢ ᱠᱷᱚᱱ ᱢᱟᱲᱟᱝ ᱵᱚᱱ ᱵᱟᱲᱟᱭᱟ ᱠᱤ ᱯᱚᱭᱥᱟ, ᱡᱟᱦᱟᱸ ᱫᱚ ᱨᱩᱯᱤᱭᱟ ᱵᱚᱱ ᱢᱮᱛᱟᱜ ᱠᱟᱱᱟ, ᱱᱚᱣᱟ ᱨᱩᱯᱤᱭᱟ ᱫᱚ ᱦᱤᱡᱩᱜ ᱠᱟᱱᱟ ᱚᱠᱟ ᱠᱷᱚᱱ? ᱱᱚᱣᱟ ᱡᱟᱦᱟᱸ ᱱᱳᱴ ᱟᱹᱠᱷᱤᱨ ᱚᱠᱚᱭ ᱪᱷᱟᱯᱟᱣ ᱮᱫᱟ? ᱱᱚᱣᱟ ᱫᱚ ᱦᱤᱡᱩᱜ ᱠᱟᱱᱟ ᱵᱷᱟᱨᱚᱛᱤᱭᱚ ᱨᱤᱡᱟᱨᱵᱷ ᱵᱮᱝᱠ᱾ ᱱᱚᱣᱟ ᱫᱚ ᱵᱷᱟᱨᱚᱛᱤᱭᱚ ᱨᱤᱡᱟᱨᱵᱷ ᱵᱮᱝᱠ ᱫᱚᱭ ᱠᱩᱞ ᱮᱫᱟ ᱵᱮᱝᱠ ᱵᱨᱟᱧᱪ ᱨᱮ᱾ ᱵᱮᱝᱠ ᱵᱨᱟᱧᱪ ᱠᱮ ᱵᱟᱫ ᱟᱢᱟᱜ ᱵᱮᱝᱠ ᱮᱠᱟᱣᱩᱱᱴ ᱨᱮ ᱦᱤᱡᱩᱜ ᱠᱟᱱᱟ᱾ ᱚᱸᱰᱮ ᱠᱷᱚᱱ ᱟᱢ ᱰᱤᱡᱤᱴᱟᱞ ᱴᱨᱟᱱᱥᱯᱷᱟᱨ ᱦᱩᱭᱩᱜ ᱠᱟᱱ ᱛᱟᱢᱟ, ᱩᱥᱠᱮ ᱵᱟᱫ ᱟᱢ ᱴᱷᱮᱱ ᱥᱮᱴᱮᱨᱚᱜ ᱠᱟᱱ ᱛᱟᱢᱟ᱾ ᱱᱤᱱᱟᱹᱜ ᱜᱟᱱ ᱯᱨᱚᱠᱨᱤᱭᱟ ᱛᱮ, ᱡᱮᱭᱥᱮ ᱠᱤ ᱵᱷᱟᱨᱚᱛᱤᱭᱚ ᱨᱤᱡᱟᱨᱵᱷ ᱵᱮᱝᱠ, ᱵᱮᱝᱠ, ᱩᱥᱠᱮ ᱵᱟᱫ ᱵᱮᱝᱠ ᱮᱠᱟᱣᱩᱱᱴ, ᱭᱟᱱᱤ ᱱᱤᱱᱟᱹᱜ ᱜᱟᱱ ᱨᱮᱭᱟᱜ ᱩᱱᱤᱭᱟᱜ ᱯᱚᱭᱥᱟ ᱤᱫᱤ ᱟᱹᱜᱩ ᱨᱮ ᱡᱟᱫᱟ ᱠᱚᱥᱴᱞᱤ ᱯᱟᱲᱟᱣᱟᱭ ᱠᱟᱱ ᱛᱟᱦᱮᱱᱟ᱾ ᱚᱱᱟ ᱠᱷᱟᱹᱛᱤᱨ ᱵᱷᱟᱨᱚᱛᱤᱭᱚ ᱨᱤᱡᱟᱨᱵᱷ ᱵᱮᱝᱠ ᱠᱩᱪ ᱟᱭᱥᱟ ᱥᱚᱞᱩᱥᱚᱱ ᱚᱰᱚᱝ ᱠᱮᱫᱟ ᱠᱤ ᱵᱷᱟᱨᱚᱛᱤᱭᱚ ᱨᱤᱡᱟᱨᱵᱷ ᱵᱮᱝᱠ ᱠᱷᱚᱱ ᱰᱟᱭᱨᱮᱠᱴ ᱵᱮᱝᱠ ᱮᱠᱟᱣᱩᱱᱴ ᱦᱳᱞᱰᱟᱨ ᱴᱷᱮᱱ ᱩᱱᱤᱭᱟᱜ ᱰᱟᱭᱨᱮᱠᱴ ᱠᱟᱱᱮᱠᱥᱚᱱ ᱛᱟᱦᱮᱱ ᱛᱟᱭᱟ᱾ ᱚᱱᱟ ᱠᱷᱟᱹᱛᱤᱨ ᱛᱮ ᱵᱷᱟᱨᱚᱛᱤᱭᱚ ᱨᱤᱡᱟᱨᱵᱷ ᱵᱮᱝᱠ ᱫᱚ ᱤ-ᱨᱩᱯᱤᱥ ᱮ ᱞᱚᱧᱪ ᱠᱮᱫᱟ, ᱡᱟᱦᱟᱸ ᱫᱚ ᱵᱷᱟᱨᱚᱛᱤᱭᱚ ᱨᱤᱡᱟᱨᱵᱷ ᱵᱮᱝᱠ ᱟᱨ ᱵᱮᱝᱠ ᱮᱠᱟᱣᱩᱱᱴ ᱦᱳᱞᱰᱟᱨ ᱴᱷᱮᱱ ᱰᱟᱭᱨᱮᱠᱴ ᱩᱱᱤᱭᱟᱜ ᱠᱟᱱᱮᱠᱥᱚᱱ ᱛᱟᱦᱮᱱ ᱛᱟᱭᱟ, ᱡᱟᱦᱟᱸ ᱵᱤᱪ ᱨᱮ ᱵᱮᱝᱠ ᱢᱮᱱᱮᱡᱟᱨ ᱪᱟᱦᱮ ᱵᱮᱝᱠ ᱛᱟᱦᱮᱱ ᱠᱟᱱᱟ, ᱵᱮᱝᱠ ᱨᱮᱭᱟᱜ ᱡᱷᱚᱱᱡᱷᱚᱴ ᱫᱚ ᱪᱟᱵᱟ ᱠᱮᱫᱟ ᱟᱨ ᱩᱱᱤᱭᱟᱜ ᱨᱤᱠᱥ ᱦᱚᱸ ᱪᱟᱵᱟ ᱠᱮᱫᱟ᱾ ᱛᱚᱵᱮ ᱤ-ᱨᱩᱯᱤᱥ, ᱤ-ᱨᱩᱯᱤᱥ ᱫᱚ ᱰᱤᱡᱤᱴᱟᱞ ᱯᱮᱢᱮᱱᱴ ᱥᱤᱥᱴᱮᱢ ᱠᱟᱱᱟ᱾ ᱱᱚᱣᱟ ᱫᱚ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ 2 ᱟᱜᱚᱥᱴ 2022 ᱨᱮ ᱞᱚᱧᱪ ᱟᱠᱟᱫᱟᱭ᱾ ᱱᱚᱣᱟ ᱨᱮᱭᱟᱜ ᱤ-ᱨᱩᱯᱤᱥ ᱫᱚ QR code ᱭᱟ SMS ᱨᱮ ᱟᱫᱷᱟᱨᱤᱛ ᱢᱮᱱᱟᱜᱼᱟ᱾ ᱭᱟᱱᱤ QR code ᱪᱟᱦᱮ SMS ᱛᱮ ᱱᱚᱣᱟ ᱨᱮᱭᱟᱜ ᱯᱚᱭᱥᱟ ᱦᱚᱸ ᱞᱮᱱᱫᱮᱱ ᱫᱟᱲᱮᱭᱟᱜᱼᱟ᱾ ᱵᱷᱟᱨᱚᱛ ᱫᱤᱥᱚᱢ ᱨᱮ ᱱᱟᱜᱚᱨᱤᱠᱛᱟ ᱫᱚ ᱵᱤᱱᱟᱹ ᱵᱚᱛᱚᱨ ᱛᱮ ᱯᱚᱭᱥᱟ ᱠᱚ ᱵᱷᱮᱡᱟ ᱫᱟᱲᱮᱭᱟᱜᱼᱟ᱾ ᱱᱚᱣᱟ ᱨᱮᱱᱟᱝ ᱩᱫᱽᱫᱮᱥ ᱫᱚ ᱠᱟᱱᱟ ᱠᱤ ᱠᱮᱥᱞᱮᱥ ᱟᱨ ᱠᱚᱱᱴᱨᱮᱠᱴᱞᱮᱥ ᱰᱤᱡᱤᱴᱟᱞ ᱯᱮᱢᱮᱱᱴ ᱨᱮᱭᱟᱜ ᱱᱚᱣᱟ ᱱᱟᱣᱟ ᱛᱟᱹᱨᱤᱠᱟ ᱠᱟᱱᱟ᱾ ᱥᱟᱱᱟᱢ ᱦᱚᱲ ᱠᱚᱣᱟᱜ ᱢᱚᱱᱮ ᱥᱟᱣᱟᱞ ᱛᱟᱦᱮᱸ ᱞᱮᱱᱟ ᱠᱤ ᱟᱹᱠᱷᱤᱨ ᱰᱤᱡᱤᱴᱟᱞ ᱯᱮᱢᱮᱱᱴ ᱯᱞᱮᱴᱯᱷᱚᱨᱢ UPI ᱛᱟᱦᱮᱸ ᱨᱮᱦᱚᱸ ᱨᱤᱡᱟᱨᱵᱷ ᱵᱮᱝᱠ ᱚᱯᱷ ᱤᱱᱰᱤᱭᱟ ᱫᱚ ᱪᱮᱫᱟᱜ ᱤ-ᱨᱩᱯᱤᱭᱟᱭ ᱞᱚᱧᱪ ᱠᱮᱫᱟ? ᱥᱟᱶᱛᱮ ᱤ-ᱨᱩᱯᱤ ᱫᱚ UPI ᱠᱷᱚᱱ UPI payment ᱞᱟᱹᱜᱤᱫ ᱛᱮ ᱛᱷᱟᱨᱰ ᱯᱟᱨᱴᱤ ᱮᱯᱥ ᱨᱮᱭᱟᱜ ᱞᱟᱹᱠᱛᱤ ᱦᱩᱭᱩᱜ ᱠᱟᱱ ᱛᱟᱦᱮᱱᱟ᱾ ᱛᱷᱟᱨᱰ ᱯᱟᱨᱴᱤ ᱮᱯ ᱢᱚᱛᱞᱚᱵ ᱦᱩᱭᱩᱜ ᱠᱟᱱᱟ, ᱡᱮᱭᱥᱮ ᱦᱩᱭᱮᱱ ᱛᱟᱢᱟ ᱜᱩᱜᱚᱞ ᱯᱮ, ᱯᱷᱳᱱ ᱯᱮ, ᱮᱢᱟᱡᱚᱱ ᱯᱮ, ᱱᱚᱣᱟ ᱫᱚ ᱦᱩᱭᱮᱱ ᱛᱟᱢᱟ ᱛᱷᱟᱨᱰ ᱯᱟᱨᱴᱤ ᱮᱯ᱾ ᱟᱜᱟᱨ ᱟᱢ ᱱᱚᱣᱟ ᱮᱯ ᱛᱮ ᱡᱩᱫᱤ ᱡᱟᱦᱟᱸ ᱞᱮᱠᱟᱛᱮ ᱯᱚᱭᱥᱟᱢ ᱴᱨᱟᱱᱥᱯᱷᱟᱨ ᱠᱮᱫᱟ, ᱟᱜᱟᱨ ᱠᱤᱥᱤ ᱠᱟᱨᱚᱱᱵᱚᱥ ᱰᱤᱥᱢᱤᱥ ᱮᱱ ᱛᱟᱢᱟ, ᱜᱟᱞᱟᱛ ᱮᱠᱟᱣᱩᱱᱴ ᱨᱮ ᱪᱟᱞᱟᱣᱮᱱ ᱛᱟᱢᱟ, ᱛᱚ ᱟᱢᱟᱜ ᱯᱚᱭᱥᱟ ᱨᱤᱠᱟᱵᱷᱟᱨᱤ ᱫᱚ ᱢᱩᱥᱠᱤᱞ ᱜᱮᱭᱟ᱾ ᱟᱨ ᱱᱚᱣᱟ ᱠᱷᱚᱡ ᱴᱷᱤᱠ ᱰᱤᱯᱚᱡᱤᱴ, ᱭᱟᱱᱤ ᱚᱱᱠᱟ ᱵᱤᱯᱨᱤᱛ, ᱤ-ᱨᱩᱯᱤᱥ, ᱡᱟᱦᱟᱸ ᱵᱷᱟᱨᱚᱛᱤᱭᱚ ᱨᱤᱡᱟᱨᱵᱷ ᱵᱮᱝᱠ ᱮ ᱞᱚᱧᱪ ᱠᱟᱫᱟ, ᱤ-ᱨᱩᱯᱤᱥ ᱨᱮ ᱟᱜᱟᱨ ᱯᱚᱭᱥᱟ ᱟᱢ ᱞᱮᱱᱫᱮᱱ ᱮᱫᱟᱢ, ᱛᱚ ᱟᱢᱟᱜ ᱜᱟᱞᱟᱛ ᱮᱠᱟᱣᱩᱱᱴ ᱨᱮᱦᱚᱸ ᱪᱟᱞᱟᱣ ᱞᱮᱱᱠᱷᱟᱡ ᱠᱳᱭ ᱫᱤᱠᱠᱟᱛ ᱵᱟᱝ, ᱚᱱᱟ ᱨᱮᱭᱟᱜ ᱯᱚᱭᱥᱟ ᱟᱢᱟᱜ ᱱᱤᱦᱟᱹᱛᱤ ᱨᱤᱠᱟᱵᱷᱟᱨᱤᱜ ᱛᱟᱢᱟ᱾ ᱟᱨ ᱚᱱᱟ ᱥᱟᱶ ᱥᱟᱶᱛᱮ ᱤ-ᱨᱩᱯᱤᱥ ᱨᱮ ᱥᱢᱟᱨᱴ ᱯᱷᱳᱱ ᱨᱮᱭᱟᱜ ᱦᱚᱸ ᱡᱟᱹᱨᱩᱨᱟᱛ ᱵᱟᱝ ᱛᱟᱦᱮᱱ ᱠᱟᱱᱟ, ᱠᱟᱦᱮ ᱠᱤ ᱵᱟᱨ ᱠᱳᱰ ᱥᱠᱮᱱ ᱠᱟᱛᱮ ᱪᱟᱞᱟᱜ ᱠᱟᱱᱟ᱾ ᱛᱚ ᱭᱟᱱᱤ ᱵᱟᱨ ᱠᱳᱰ ᱥᱠᱮᱱ ᱠᱟᱛᱮ ᱥᱟᱶ ᱥᱟᱶᱛᱮ SMS ᱛᱮᱦᱚᱸ ᱯᱚᱭᱥᱟ ᱪᱟᱞᱟᱜ ᱛᱟᱢᱟ᱾ ᱭᱟᱱᱤ ᱱᱚᱣᱟ ᱱᱟ ᱱᱮᱴᱣᱟᱨᱠ ᱱᱟ ᱴᱟᱣᱟᱨ, ᱭᱟᱱᱤ ᱤᱱᱴᱟᱨᱱᱮᱴ ᱨᱮᱭᱟᱜ ᱡᱟᱹᱨᱩᱨᱟᱛ, ᱭᱟᱱᱤ ᱚᱯᱷᱞᱟᱭᱤᱱ ᱢᱳᱰ ᱨᱮᱦᱚᱸ ᱱᱚᱣᱟ ᱟᱥᱟᱱ ᱛᱟᱹᱨᱤᱠᱟ ᱛᱮ ᱤ-ᱨᱩᱯᱤᱥ ᱨᱮᱭᱟᱜ ᱞᱮᱱᱫᱮᱱ ᱦᱩᱭᱩᱜ ᱠᱟᱱᱟ᱾ ᱤ-ᱨᱩᱯᱤᱥ ᱨᱮᱫᱚ ᱟᱵᱚᱣᱟᱜ ᱡᱮᱭᱥᱮ ᱠᱤ ᱢᱳᱵᱟᱭᱤᱞ ᱨᱮ ᱯᱷᱳᱴᱳ, ᱭᱟᱱᱤ ᱯᱚᱭᱥᱟ ᱞᱮᱠᱟᱜᱮ ᱥᱮᱢ ᱴᱩ ᱥᱮᱢ ᱠᱟᱨᱮᱱᱥᱤ ᱨᱮᱭᱟᱜ ᱯᱚᱭᱥᱟ ᱛᱟᱦᱮᱱᱟ᱾ 10 ᱨᱩᱯᱤᱭᱟ, 20 ᱨᱩᱯᱤᱭᱟ, 30 ᱨᱩᱯᱤᱭᱟ, 40 ᱨᱩᱯᱤᱭᱟ, 100 ᱨᱩᱯᱤᱭᱟ, ᱭᱟᱱᱤ ᱚᱱᱠᱟᱜᱮ ᱯᱚᱭᱥᱟ ᱛᱟᱦᱮᱱᱟ᱾ ᱚᱱᱟ ᱯᱚᱭᱥᱟ ᱜᱮ ᱡᱟᱦᱟᱸᱭᱮᱢ ᱮᱢᱟᱭᱟ, ᱛᱚ ᱩᱱᱤ ᱯᱚᱭᱥᱟ ᱛᱚ ᱟᱭᱟᱜ ᱵᱟᱨ ᱠᱳᱰ ᱨᱮ ᱥᱠᱮᱱ ᱠᱟᱛᱮ ᱰᱟᱭᱨᱮᱠᱴ ᱮᱢ ᱮᱢᱟᱭᱟ᱾ ᱭᱟᱱᱤ SMS Aadhaar ᱟᱛᱮ ᱪᱟᱦᱮ QR code scanner ᱛᱮ ᱟᱢᱟᱜ ᱯᱚᱭᱥᱟ ᱞᱮᱱᱫᱮᱱ ᱦᱩᱭᱩᱜᱼᱟ᱾ ᱵᱮᱝᱠ ᱮᱠᱟᱣᱩᱱᱴ ᱥᱮᱫ ᱠᱷᱚᱱ ᱥᱟᱱᱟᱢ ᱵᱮᱝᱠ, ᱡᱟᱦᱟᱸ ᱵᱮᱝᱠ ᱮᱠᱟᱣᱩᱱᱴ ᱦᱳᱞᱰᱟᱨ ᱛᱟᱦᱮᱱ ᱠᱟᱱᱟ, ᱮᱠᱟᱣᱩᱱᱴ ᱵᱟᱞᱟ ᱛᱟᱦᱮᱱ ᱠᱟᱱᱟᱭ, ᱩᱱᱤ ᱞᱟᱹᱜᱤᱫ ᱢᱤᱫᱴᱮᱡ ᱣᱟᱞᱮᱴ ᱞᱮᱠᱟᱭ ᱧᱟᱢᱟ᱾ ᱚᱱᱟ ᱣᱟᱞᱮᱴ ᱨᱮᱜᱮ ᱩᱱᱤᱭᱟᱜ ᱫᱚ ᱠᱟᱨᱮᱱᱥᱤ ᱛᱟᱦᱮᱱᱟ, 10 ᱨᱩᱯᱤᱭᱟ, 20 ᱨᱩᱯᱤᱭᱟ, 30 ᱨᱩᱯᱤᱭᱟ, ᱡᱟᱦᱟᱱᱟᱜ ᱠᱟᱨᱮᱱᱥᱤ ᱛᱟᱦᱮᱱᱟ᱾ ᱴᱳᱴᱟᱞᱤ ᱡᱟᱦᱟᱸ ᱞᱮᱠᱟ ᱟᱵᱚ ᱯᱚᱭᱥᱟ ᱯᱚᱠᱮᱴ ᱨᱮ ᱛᱟᱦᱮᱱ ᱠᱟᱱ ᱛᱟᱵᱚᱱᱟ ᱱᱳᱴ, ᱚᱱᱠᱟᱜᱮ ᱥᱮᱢ ᱴᱩ ᱥᱮᱢ ᱟᱢᱟᱜ ᱣᱟᱞᱮᱴ ᱨᱮ ᱯᱚᱭᱥᱟ ᱛᱟᱦᱮᱱ ᱛᱟᱢᱟ᱾ ᱡᱟᱦᱟᱸ 10 ᱨᱩᱯᱤᱭᱟ ᱮᱢᱚᱜ ᱥᱟᱱᱟᱭᱮᱫ ᱢᱮᱭᱟ ᱛᱚ 10 ᱨᱩᱯᱤᱭᱟᱢ ᱮᱢᱟᱭᱟ, 12 ᱨᱩᱯᱤᱭᱟ ᱛᱚ 10 ᱟᱨ 2 12 ᱨᱩᱯᱤᱭᱟᱢ ᱮᱢᱟᱭᱟ᱾ ᱛᱚ ᱟᱵᱚᱣᱟᱜ ᱰᱟᱭᱨᱮᱠᱴ ᱱᱚᱣᱟ ᱫᱚ QR code scanner ᱪᱟᱦᱮ SMS ᱛᱮ ᱟᱢᱟᱜ ᱯᱚᱭᱥᱟ ᱞᱮᱱᱫᱮᱱ ᱦᱩᱭᱩᱜᱼᱟ᱾ ᱟᱨ ᱱᱚᱣᱟ ᱫᱚ ᱞᱮᱱᱫᱮᱱ ᱡᱮᱭᱥᱮ ᱠᱤ UPI ᱨᱮ ᱟᱢᱟᱜ ᱞᱤᱢᱤᱴ ᱛᱟᱦᱮᱱ ᱠᱟᱱ ᱛᱟᱦᱮᱱᱟ 50,000, ᱟᱨ ᱱᱚᱣᱟ ᱨᱮ ᱞᱤᱢᱤᱴ ᱫᱚ ᱟᱢᱟᱜ ᱮᱠᱫᱚᱢ ᱟᱢᱟᱜ ᱮᱠᱟᱣᱩᱱᱴ ᱨᱮ ᱡᱚᱛᱱᱟ ᱯᱚᱭᱥᱟ ᱛᱟᱦᱮᱱᱟ, ᱤᱱᱟᱹᱜ ᱮᱢ ᱞᱮᱱᱫᱮᱱ ᱫᱟᱲᱮᱭᱟᱜᱼᱟ᱾ ᱥᱟᱶᱛᱮ ᱟᱢᱟᱜ ᱥᱤᱫᱷᱟ ᱥᱚᱢᱯᱚᱨᱠ ᱨᱤᱡᱟᱨᱵᱷ ᱵᱮᱝᱠ ᱚᱯᱷ ᱤᱱᱰᱤᱭᱟ ᱠᱷᱚᱱ ᱛᱟᱦᱮᱱ ᱠᱟᱱ ᱛᱟᱢᱟ᱾ ᱟᱨ ᱵᱮᱝᱠ ᱨᱮᱭᱟᱜ ᱡᱟᱦᱟᱸ ᱵᱤᱪ ᱨᱮ ᱴᱨᱟᱱᱡᱮᱠᱥᱚᱱ ᱵᱮᱝᱠ ᱨᱮᱭᱟᱜ ᱛᱟᱦᱮᱱ ᱠᱟᱱ ᱛᱟᱦᱮᱸᱫ, ᱚᱱᱟ ᱴᱨᱟᱱᱡᱮᱠᱥᱚᱱ ᱫᱚ ᱪᱟᱵᱟ ᱠᱟᱜ ᱠᱟᱱᱟᱭ᱾ ᱚᱱᱟ ᱥᱟᱶ ᱥᱟᱶᱛᱮ ᱤ-ᱨᱩᱯᱤᱥ ᱫᱚ ᱯᱟᱭᱞᱚᱴ ᱯᱨᱚᱡᱮᱠᱴ ᱞᱮᱠᱟᱛᱮ 1 ᱰᱤᱥᱮᱢᱵᱚᱨ 2022 ᱠᱷᱚᱱ ᱞᱚᱧᱪ ᱠᱟᱫᱟᱭ᱾ ᱚᱱᱟ ᱦᱚᱸ ᱞᱟᱹᱴᱩ ᱞᱟᱹᱴᱩ ᱥᱚᱦᱚᱨ ᱨᱮ, ᱡᱟᱦᱟᱸ ᱫᱚ ᱦᱩᱭᱩᱜ ᱠᱟᱱᱟ ᱫᱤᱞᱞᱤ, ᱢᱩᱢᱵᱟᱭ, ᱵᱮᱝᱜᱟᱞᱳᱨ ᱟᱨ ᱵᱷᱩᱵᱽᱱᱮᱥᱚᱨ᱾ ᱟᱨ ᱱᱚᱣᱟ ᱨᱮ ᱵᱮᱝᱠ ᱨᱮᱭᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱤ-ᱨᱩᱯᱤᱥ ᱨᱮᱭᱟᱜ ᱠᱟᱹᱢᱤ ᱮᱢ ᱟᱠᱟᱫ ᱠᱚᱣᱟ ᱱᱤᱛᱚᱜ ᱯᱟᱭᱞᱚᱴ ᱯᱨᱚᱡᱮᱠᱴ ᱞᱮᱠᱟᱛᱮ, ᱚᱱᱟ ᱫᱚ ᱦᱩᱭᱩᱜ ᱠᱟᱱᱟ State Bank of India, ICICI Bank, IDFC Bank R Yes bank. ᱱᱩᱠᱩ ᱨᱮ ᱡᱤᱛᱱᱟ ᱠᱟᱥᱴᱚᱢᱟᱨ ᱢᱮᱱᱟᱜ ᱠᱚᱣᱟ, ᱩᱱᱠᱩ ᱥᱚᱵᱥᱮ ᱯᱮᱦᱞᱮ ᱤ-ᱨᱩᱯᱤᱡᱽ ᱨᱮᱭᱟᱜ ᱠᱚ ᱤᱥᱛᱮᱢᱟᱞ ᱟᱨ ᱚᱱᱟ ᱤᱥᱛᱮᱢᱟᱞ ᱠᱟᱛᱮ ᱠᱚ ᱧᱮᱞᱟ᱾ ᱟᱨ ᱩᱥᱠᱮ ᱵᱟᱫ ᱡᱟᱵ ᱯᱩᱨᱟᱹ ᱥᱟᱠᱥᱮᱥᱚᱜᱼᱟ ᱯᱟᱭᱞᱚᱴ ᱯᱨᱚᱡᱮᱠᱴ ᱞᱮᱠᱟᱛᱮ ᱱᱚᱣᱟ ᱥᱚᱨᱠᱟᱨ, ᱭᱟᱱᱤ ᱥᱚᱨᱠᱟᱨᱤ ᱨᱮᱭᱟᱜ ᱞᱟᱵᱷ ᱡᱟᱦᱟᱸᱭ, ᱡᱮᱭᱥᱮ ᱠᱤ ᱥᱴᱩᱰᱮᱱᱴ ᱫᱚ ᱥᱴᱟᱭᱯᱮᱱᱰ ᱠᱚ ᱧᱟᱢ ᱮᱫᱟ, ᱠᱤᱥᱟᱱ ᱫᱚ ᱟᱯᱱᱟ ᱯᱚᱭᱥᱟ ᱡᱟᱦᱟᱸ ᱨᱟᱥᱤ ᱮᱢᱟ ᱠᱚ ᱠᱟᱱᱟᱭ, ᱟᱨ ᱦᱟᱲᱟᱢ ᱠᱚᱫᱚ ᱠᱚᱢᱵᱟᱞ᱾ ᱭᱟᱱᱤ ᱩᱱᱠᱩ ᱠᱚ ᱥᱤᱫᱷᱟ ᱪᱮᱫ ᱞᱮᱠᱟᱛᱮ ᱡᱟᱦᱟᱸ ᱪᱤᱡᱽ ᱞᱟᱹᱜᱤᱫ ᱯᱚᱭᱥᱟ ᱮᱢᱟ ᱠᱚ ᱠᱟᱱᱟ, ᱚᱱᱟ ᱨᱮᱭᱟᱜ ᱤᱥᱛᱮᱢᱟᱞ ᱟᱠᱚ᱾ ᱛᱚ ᱨᱤᱡᱟᱨᱵᱷ ᱵᱮᱝᱠ, ᱭᱟᱱᱤ ᱵᱮᱝᱠ ᱫᱚ ᱪᱤᱠᱟᱹᱭᱟ ᱠᱤ ᱡᱮᱭᱥᱮ ᱠᱤ ᱥᱴᱩᱰᱮᱱᱴ ᱢᱟᱱ ᱞᱤᱡᱤᱭᱮ 5000 ᱥᱴᱟᱭᱯᱮᱱᱰ ᱨᱮᱭᱟᱜ QR code ᱮᱢᱟ ᱫᱮᱭᱟ, ᱛᱚ ᱩᱱᱤᱭᱟᱜ QR code ᱥᱤᱨᱯ ᱯᱩᱥᱛᱚᱠᱟᱞᱚᱭ ᱨᱮ ᱢᱮᱪ ᱛᱟᱭᱟ᱾ ᱟᱜᱟᱨ ᱩᱱᱤ ᱥᱚᱪᱟᱣᱟ ᱠᱤ ᱤᱧ ᱠᱟᱯᱲᱟ ᱫᱚᱠᱟᱱᱤᱧ ᱪᱟᱞᱟᱜᱼᱟ ᱟᱨ ᱚᱸᱰᱮ ᱠᱷᱚᱡ ᱠᱟᱯᱲᱟᱧ ᱠᱤᱨᱤᱧᱟ, ᱛᱚ ᱚᱱᱟ ᱫᱚ ᱩᱱᱤᱭᱟᱜ QR code ᱵᱟᱭ ᱮᱠᱥᱮᱯᱴ ᱛᱟᱭᱟ᱾ ᱟᱨ ᱥᱮᱢ ᱴᱩ ᱥᱮᱢ ᱠᱤᱥᱟᱱ ᱵᱤᱡᱽ ᱠᱤᱨᱤᱧ ᱞᱟᱹᱜᱤᱫ ᱮᱢ ᱟᱠᱟᱫᱮᱭᱟ ᱠᱤ ᱟᱢ ᱵᱤᱡᱽ ᱠᱤᱨᱤᱧᱟᱢ 2000 ᱨᱮᱭᱟᱜ, ᱛᱚ 2000 QR code direct ᱩᱱᱤᱭᱟᱜ ᱢᱳᱵᱟᱭᱤᱞ ᱪᱟᱦᱮ ᱥᱢᱟᱨᱴ ᱯᱷᱳᱱ ᱨᱮ QR code ᱮ ᱵᱷᱮᱡᱟ ᱟᱠᱟᱫᱮᱭᱟ, ᱚᱱᱟ ᱫᱚ 2000 ᱫᱟᱢ ᱢᱮᱱᱟᱜᱼᱟ᱾ ᱩᱱᱤᱭᱟᱜ ᱫᱚ ᱥᱤᱨᱯ ᱯᱷᱟᱨᱢᱟᱨ ᱥᱮᱱᱴᱟᱨ ᱨᱮᱜᱮ ᱮᱠᱥᱮᱯᱴ ᱛᱟᱭᱟ᱾ ᱪᱮᱫ ᱞᱮᱠᱟ ᱦᱟᱲᱟᱢ ᱦᱚᱲ ᱠᱚ ᱡᱩᱫᱤ ᱠᱚᱢᱵᱚᱞᱮᱢ ᱮᱢ ᱟᱠᱟᱫ ᱠᱚᱣᱟ, ᱠᱚᱢᱵᱚᱞ ᱨᱮᱭᱟᱜ ᱯᱚᱭᱥᱟ, ᱛᱚ ᱩᱱᱠᱩᱣᱟᱜ ᱠᱚᱢᱵᱚᱞ ᱨᱮᱭᱟᱜ ᱯᱚᱭᱥᱟ ᱥᱤᱨᱯ ᱠᱟᱯᱲᱟ ᱥᱮᱱᱴᱟᱨ, ᱭᱟᱱᱤ ᱞᱩᱜᱽᱲᱤᱡ ᱦᱟᱛᱟᱣ ᱞᱟᱹᱜᱤᱫ ᱜᱮ ᱤᱥᱛᱮᱢᱟᱞ ᱦᱩᱭᱩᱜ ᱛᱟᱠᱚᱣᱟ᱾ ᱭᱟᱱᱤ ᱥᱮᱢ ᱴᱩ ᱥᱮᱢ ᱠᱟᱛᱷᱟᱭᱟᱢ ᱛᱚ QR code ᱟᱢᱟᱜ ᱩᱱᱤ ᱨᱮᱭᱟᱜ ᱡᱩᱲᱣᱟ ᱥᱮᱢ ᱴᱩ ᱥᱮᱢ ᱡᱟᱦᱟᱸ ᱞᱟᱹᱜᱤᱫ ᱮ ᱵᱷᱮᱡᱟᱣ ᱟᱠᱟᱫ ᱢᱮᱭᱟ ᱚᱸᱰᱮᱢ ᱧᱟᱢᱟ᱾ ᱯᱩᱨᱟᱹ ᱠᱤᱨᱤᱧ ᱞᱟᱹᱜᱤᱫ ᱮᱢ ᱟᱠᱟᱫ ᱢᱮᱭᱟ ᱥᱴᱩᱰᱮᱱᱴ, ᱛᱚ ᱥᱤᱨᱯ ᱠᱤᱛᱟᱵ ᱥᱮᱱᱴᱟᱨ ᱨᱮᱜᱮ ᱟᱢᱟᱜ ᱡᱩᱲᱣᱟᱢ ᱧᱟᱢᱟ᱾ ᱭᱟᱱᱤ ᱡᱟᱦᱟᱸᱭ ᱥᱚᱨᱠᱟᱨ ᱡᱩᱫᱤ ᱱᱚᱣᱟ ᱨᱮᱭᱟᱜ ᱞᱟᱵᱷ ᱮᱢᱚᱜ ᱨᱮᱭᱟᱜ ᱠᱟᱱ ᱛᱟᱭᱟ, ᱟᱨ ᱥᱟᱹᱦᱤ ᱤᱥᱛᱮᱢᱟᱞ ᱩᱱᱤ ᱠᱚᱨᱟᱣ ᱦᱚᱪᱚᱭᱮᱭᱟᱭ, ᱛᱚ QR code ᱩᱱᱤ ᱟᱫᱷᱟᱨᱤᱛ ᱮ ᱵᱮᱱᱟᱣᱫᱟ᱾ ᱛᱚ ᱱᱚᱣᱟ ᱠᱟᱹᱢᱤᱭᱟᱭ ᱤ-ᱨᱩᱯᱤᱥ ᱟᱫᱷᱟᱨ ᱜᱮ᱾ ᱛᱚ ᱱᱚᱣᱟ ᱤ-ᱨᱩᱯᱤᱥ ᱟᱵᱚ ᱠᱚ ᱡᱤᱱᱫᱮᱜᱤ ᱨᱮ ᱪᱮᱫ ᱞᱮᱠᱟᱭ ᱵᱟᱫᱞᱟᱣ ᱟᱹᱜᱩᱭ? ᱤ-ᱨᱩᱯᱤ ᱭᱟᱱᱤ ᱯᱩᱨᱟᱹ ᱰᱤᱡᱤᱴᱟᱞ ᱢᱳᱵᱟᱭᱤᱞ ᱨᱮ ᱯᱚᱭᱥᱟ ᱛᱟᱦᱮᱱ ᱛᱟᱢᱟ᱾ ᱡᱮᱭᱥᱮ ᱟᱢ ᱯᱚᱭᱥᱟᱢ ᱧᱮᱞ ᱮᱫᱟ, ᱯᱩᱨᱟᱹ ᱡᱤᱛᱱᱟ ᱱᱳᱴ ᱯᱚᱭᱥᱟ ᱥᱟᱱᱟᱢ ᱟᱢᱟᱜ ᱢᱳᱵᱟᱭᱤᱞ ᱨᱮ ᱛᱟᱦᱮᱱᱟ, ᱟᱨ ᱢᱳᱵᱟᱭᱤᱞ ᱨᱮᱭᱟᱜ ᱯᱚᱭᱥᱟ ᱜᱮ ᱟᱢ ᱞᱮᱱᱫᱮᱱᱟᱢ ᱟᱯᱱᱟᱨ ᱣᱟᱞᱮᱴ ᱠᱷᱚᱱ, ᱚᱱᱟ ᱦᱚᱸ QR code ᱪᱟᱦᱮ SMS ᱛᱮ᱾ ᱛᱚ ᱱᱚᱣᱟ ᱨᱮ ᱡᱟᱦᱟᱸ ᱨᱤᱡᱟᱨᱵᱷ ᱵᱮᱝᱠ ᱡᱟᱦᱟᱸ ᱪᱷᱟᱯᱟ ᱨᱮᱭᱟᱜ ᱠᱚᱥᱴᱞᱤ ᱯᱟᱲᱟᱣ ᱠᱟᱱ ᱛᱟᱦᱮᱱᱟ ᱟᱨ ᱵᱮᱝᱠ ᱠᱷᱚᱱ ᱠᱟᱥᱴᱚᱢᱟᱨ ᱫᱷᱟᱹᱵᱤᱡ ᱟᱹᱜᱩ ᱨᱮᱭᱟᱜ ᱠᱚᱥᱴᱚ ᱦᱩᱭᱩᱜ ᱠᱟᱱ ᱛᱟᱭ ᱛᱟᱦᱮᱱᱟ, ᱚᱱᱟ ᱠᱚᱥᱴᱚ ᱪᱟᱵᱟᱜ ᱛᱟᱭᱟ ᱯᱩᱨᱟᱹ ᱰᱤᱡᱤᱴᱟᱞᱤᱠᱚᱨᱚᱱ ᱠᱟᱛᱮ ᱜᱮ᱾ ᱭᱟᱱᱤ ᱤ-ᱨᱩᱯᱤᱥ ᱫᱚ ᱮᱠᱫᱚᱢ ᱟᱢᱟᱜ ᱢᱳᱵᱟᱭᱤᱞ ᱨᱮ ᱰᱤᱡᱤᱴᱟᱞ ᱛᱟᱦᱮᱱᱟ᱾ ᱢᱟ ᱛᱚᱵᱮ ᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱪᱮᱱᱮᱞ ᱫᱚ ᱥᱟᱵᱥᱠᱨᱟᱭᱤᱵ ᱠᱟᱛᱮ ᱯᱮ ᱟᱨ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ ᱯᱮ᱾ ᱟᱨ ᱟᱯᱮ ᱠᱚ ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱫᱟ, ᱠᱚᱢᱮᱱᱴ ᱠᱟᱛᱮ ᱟᱹᱞᱤᱧ ᱵᱟᱲᱟᱭ ᱦᱚᱪᱚ ᱞᱤᱧ ᱯᱮ᱾ ᱢᱟ ᱛᱚᱵᱮ ᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ᱾